ᱟᱨᱮ ᱱᱩᱭ ᱛᱚ ᱱᱟᱨᱟᱭᱚᱱ᱾ ᱩᱱᱟᱹᱜ ᱥᱟᱺᱜᱤᱧᱮ ᱪᱟᱞᱟᱜᱼᱟ᱾ ᱱᱚᱜᱼᱚ ᱱᱚᱰᱮ ᱡᱟᱰᱟ ᱵᱚᱱ ᱡᱚᱢᱟ, ᱡᱟᱰᱟ ᱵᱚᱱ ᱡᱚᱢ ᱞᱮᱠᱷᱟᱱ ᱫᱚ ᱢᱟᱭᱟᱢ ᱰᱷᱮᱨᱚᱜᱼᱟ᱾ ᱠᱟᱛᱷᱟ ᱦᱩᱭᱩᱜ ᱠᱟᱱᱟ, ᱯᱚᱨᱱᱤ ᱯᱚᱨᱤᱵᱟᱨ ᱡᱚ ᱨᱮᱴ ᱟᱠᱟᱱᱟ ᱥᱮ, ᱚᱱᱟ ᱠᱷᱟᱹᱛᱤᱨ ᱛᱮ ᱡᱟᱰᱟ ᱡᱚᱢ ᱦᱩᱭᱩᱜ ᱠᱟᱱᱟ, ᱚᱢᱨᱩᱫ ᱵᱷᱚᱸᱰᱟ ᱡᱚᱢ ᱦᱩᱭᱩᱜ ᱠᱟᱱᱟ᱾ ᱱᱚᱜᱼᱚᱭ ᱛᱟᱞᱮ ᱫᱟᱨᱮ, ᱟᱞᱮᱭᱟᱜ ᱫᱚ ᱵᱟᱝ ᱠᱟᱱᱟ, ᱟᱞᱮᱭᱤᱡ ᱵᱟᱵᱟᱣᱟᱜ ᱫᱟᱨᱮ᱾ ᱵᱷᱮᱱᱴᱤ ᱥᱟᱱᱟᱢᱤᱧ ᱟᱹᱨᱩᱵ ᱠᱮᱫ ᱛᱤᱧᱟ᱾ ᱤᱱᱟᱹᱜ ᱜᱮ᱾ ᱞᱟᱡᱟᱜ ᱠᱟᱱᱟ ᱚᱱᱟ ᱠᱮᱢᱨᱟᱢᱮᱱ ᱥᱟᱡᱟᱜ ᱦᱚᱸᱭ ᱞᱟᱡᱟᱜᱼᱟ, ᱟᱡ ᱮᱢ ᱵᱷᱤᱰᱤᱭᱳᱭᱟ ᱚᱱᱟ ᱦᱚᱸᱭ ᱞᱟᱡᱟᱜᱼᱟ᱾ ᱮᱭ, ᱵᱚᱛᱚᱨᱚᱜ ᱠᱟᱱᱟ ᱠᱚ ᱯᱟᱞᱮ ᱱᱚᱣᱟ ᱠᱚ ᱱᱚᱝᱠᱟᱧ ᱦᱩᱨᱞᱟᱹ ᱵᱟᱲᱟᱭᱮᱫ ᱫᱚ᱾ ᱦᱮᱸ, ᱱᱚᱰᱮ ᱠᱷᱚᱱᱟᱜ ᱞᱟᱹᱭ ᱞᱟᱹᱭ ᱛᱮ ᱪᱟᱞᱟᱜ ᱢᱮ᱾ ᱥᱮᱛᱟᱜ ᱟᱨ ᱥᱤᱧ ᱱᱚᱣᱟ ᱵᱮᱲᱟ ᱢᱤᱫ ᱞᱮᱠᱟ ᱜᱤᱧ ᱟᱹᱭᱠᱟᱹᱣᱮᱜᱼᱟ᱾ ᱱᱚᱣᱟ ᱜᱮᱫ ᱞᱟᱹᱜᱤᱫ ᱫᱚ ᱟᱹᱰᱤ ᱜᱟᱱ ᱴᱟᱭᱤᱢ ᱮ ᱤᱫᱤᱭᱟ, ᱚᱱᱟ ᱠᱷᱟᱹᱛᱤᱨ ᱛᱮ ᱱᱚᱣᱟ ᱫᱚ ᱵᱟᱹᱧ ᱩᱛᱩ ᱞᱟᱜᱼᱟ᱾ ᱟᱫᱚ ᱫᱚᱦᱚ ᱠᱟᱜ ᱟᱹᱧ, ᱫᱚᱦᱚ ᱫᱚᱦᱚ ᱛᱮᱜᱮ ᱦᱟᱱᱮ ᱥᱮᱭᱟ ᱱᱟᱯᱚᱲ ᱮᱱᱟ᱾ ᱱᱚᱛᱮ ᱫᱚ ᱵᱮᱥ ᱜᱮᱭᱟ, ᱱᱮᱜᱼᱮ ᱱᱮᱛᱮ ᱥᱮᱭᱟ ᱟᱠᱟᱱᱟ, ᱛᱤᱱᱟᱹᱜ ᱜᱟᱱ ᱯᱟᱠᱷᱩᱲᱟ ᱥᱮᱭᱟ ᱵᱟᱲᱟ ᱟᱠᱟᱱᱟ᱾ ᱟᱫᱚ ᱚᱱᱟ ᱫᱚ ᱵᱟᱹᱧ ᱩᱛᱩᱭᱟ, ᱫᱤᱱ ᱦᱟᱸᱰᱮ ᱡᱚᱢᱮᱫ ᱜᱤᱧ ᱥᱮᱱᱴᱚᱨ ᱨᱮ, ᱮᱢᱟ ᱞᱮ ᱠᱟᱱ ᱜᱮᱭᱟ ᱠᱚ ᱟᱹᱣ ᱠᱷᱚᱴᱟ᱾ ᱛᱮᱦᱮᱧ ᱫᱚ ᱵᱚᱱ ᱩᱛᱩᱭᱟ ᱱᱚᱜᱼᱚᱭ ᱫᱟᱹᱞ ᱟᱨ ᱡᱟᱰᱟ᱾ ᱢᱟ ᱛᱚᱵᱮ ᱟᱨ ᱫᱚᱦᱲᱟ ᱥᱟᱱᱟᱢ ᱠᱚᱜᱮ ᱴᱟᱴᱟ᱾ ᱵᱚᱭᱦᱟ, ᱵᱷᱤᱰᱤᱭᱳ ᱵᱟᱝ ᱢᱩᱪᱟᱹᱫ ᱟᱠᱟᱱᱟ᱾ ᱟᱢ ᱵᱟᱢ ᱜᱟᱱᱮᱜᱼᱟ, ᱪᱮᱥᱴᱟᱭᱮᱫ ᱟᱢ ᱠᱤᱱᱛᱩ ᱵᱟᱢ ᱜᱟᱱᱮᱜᱼᱟ᱾ ᱟᱞᱚᱢ ᱞᱟᱡᱟᱜᱼᱟ, ᱪᱮᱥᱴᱟᱭ ᱢᱮ᱾ ᱪᱚᱞᱚ ᱟᱨ ᱫᱚᱦᱲᱟ᱾ ᱤᱱᱟᱹ ᱯᱚᱨᱮ ᱫᱚᱦᱲᱟ ᱵᱚᱱ ᱧᱟᱯᱟᱢᱟ, ᱚᱠᱟ ᱥᱮᱱ ᱦᱚᱸ ᱟᱞᱚᱯᱮ ᱥᱮᱱᱚᱜᱼᱟ, ᱦᱳᱭ᱾ ᱟᱪᱪᱷᱟ ᱞᱩᱠᱷᱤ, ᱟᱢ ᱞᱟᱹᱭ ᱢᱮ, ᱪᱮᱫ ᱟᱹᱜᱩ ᱠᱟᱛᱮᱢ ᱦᱤᱡᱩᱜᱼᱟ? ᱡᱩᱫᱤ ᱫᱚᱦᱲᱟ ᱟᱢᱮᱢ ᱞᱟᱹᱭ ᱟᱞᱮ ᱠᱷᱟᱱ ᱫᱚ ᱫᱚᱦᱲᱟ ᱵᱚᱱ ᱧᱟᱯᱟᱢᱟ, ᱪᱮᱫ ᱟᱹᱜᱩ ᱠᱟᱛᱮᱢ ᱦᱤᱡᱩᱜᱼᱟ? ᱧᱮᱞ ᱯᱮᱥᱮ ᱱᱟᱜ ᱪᱮᱫ ᱟᱹᱜᱩ ᱠᱟᱛᱮᱧ ᱦᱤᱡᱩᱜ ᱠᱟᱱᱟ, ᱚᱱᱟ ᱫᱚ ᱵᱟᱯᱮ ᱴᱷᱤᱠᱟᱹᱭᱟ ᱪᱮ? ᱪᱚᱞᱚ᱾ ᱤᱧᱟᱹᱜ ᱥᱟᱠᱚᱢ ᱢᱟᱨᱮ ᱪᱚᱠᱲᱮᱭᱮᱱᱟ, ᱚᱱᱟ ᱠᱷᱟᱹᱛᱤᱨ ᱛᱮ ᱟᱹᱜᱩ ᱠᱮᱜᱼᱟᱹᱧ ᱛᱮᱦᱮᱧ ᱱᱚᱜᱼᱚᱭ ᱵᱟᱨᱭᱟ ᱥᱟᱠᱚᱢ ᱱᱟᱣᱟᱱᱟᱜ᱾ ᱨᱚᱵᱚᱨ ᱤᱧᱟᱹᱜ ᱢᱤᱫ ᱥᱮᱨᱢᱟ ᱜᱟᱱ ᱦᱩᱭᱱᱟ ᱵᱷᱩᱵᱚᱱᱮᱥᱚᱨ ᱤᱧ ᱠᱤᱨᱤᱧ ᱞᱮᱫ ᱛᱟᱦᱮᱸᱫ, ᱚᱱᱟ ᱦᱚᱸ ᱯᱩᱨᱟᱹ ᱢᱟᱨᱮᱭᱮᱱᱟ᱾ ᱚᱱᱟ ᱠᱷᱟᱹᱛᱤᱨ ᱛᱮ ᱛᱮᱦᱮᱧ ᱟᱹᱜᱩ ᱠᱮᱜᱼᱟᱹᱧ ᱵᱟᱨᱭᱟ ᱨᱚᱵᱟᱨ᱾ ᱱᱚᱜᱼᱚᱭ᱾ ᱟᱨ ᱨᱟᱵᱟᱝ ᱫᱤᱱ ᱥᱮᱴᱮᱨᱮᱱᱟ, ᱱᱚᱣᱟ ᱢᱮᱫᱦᱟ ᱠᱚ ᱛᱟᱵᱚᱱ, ᱱᱚᱣᱟ ᱛᱤ ᱪᱟᱢᱲᱟ ᱠᱚ ᱯᱩᱨᱟᱹ ᱨᱚᱫᱚ ᱨᱚᱫᱚ ᱨᱚᱫ ᱪᱟᱵᱟᱜ ᱟᱵᱚᱱ, ᱚᱱᱟ ᱠᱷᱟᱹᱛᱤᱨ ᱛᱮ᱾ ᱟᱨ ᱥᱩᱱᱩᱢ ᱢᱟᱵᱚᱱ ᱚᱡᱚᱜᱟ, ᱯᱩᱨᱟᱹ ᱚᱴᱟᱝᱚᱜᱼᱟ, ᱚᱱᱟ ᱠᱷᱟᱹᱛᱤᱨ ᱛᱮ ᱵᱚᱰᱤ ᱞᱳᱥᱚᱱ ᱟᱹᱜᱩ ᱠᱟᱜ ᱤᱧ ᱯᱚᱱᱰᱥ ᱨᱮᱱᱟᱜ᱾ ᱛᱮᱦᱮᱧ ᱪᱟᱞᱟᱣ ᱞᱮᱱᱟ ᱢᱟᱨᱠᱮᱴ᱾ ᱟᱨ ᱦᱳᱭ, ᱨᱟᱵᱟᱝ ᱫᱤᱱ ᱨᱮᱢᱟ ᱞᱩᱴᱤ ᱦᱚᱸ ᱪᱟᱜᱟᱲᱚᱜ ᱜᱮᱭᱟ, ᱚᱱᱟ ᱠᱷᱟᱹᱛᱤᱨ ᱛᱮ ᱞᱤᱯ ᱵᱟᱢ᱾ ᱟᱨ ᱧᱮᱞ ᱯᱮ, ᱱᱮᱞ ᱛᱤᱧ ᱯᱩᱨᱟᱹ ᱦᱳᱣᱟᱭᱤᱴ ᱜᱮᱭᱟ, ᱚᱱᱟ ᱠᱷᱟᱹᱛᱤᱨ ᱛᱮ ᱱᱮᱞ ᱯᱟᱹᱞᱤᱥ᱾ ᱞᱩᱛᱩᱨ ᱦᱚᱸ ᱧᱮᱞ ᱯᱮ, ᱯᱩᱨᱟᱹ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ, ᱵᱟᱹᱧ ᱦᱚᱨᱚᱜ ᱠᱟᱜᱼᱟ, ᱚᱱᱟ ᱠᱷᱟᱹᱛᱤᱨ ᱛᱤᱧ ᱟᱹᱜᱩ ᱠᱟᱜᱼᱟ ᱵᱟᱨᱭᱟ ᱞᱩᱛᱩᱨ ᱨᱮᱱᱟᱜ ᱴᱚᱯ᱾ ᱛᱮᱦᱮᱧ ᱱᱚᱣᱟ ᱡᱤᱱᱤᱥ ᱠᱚ ᱠᱤᱨᱤᱧ ᱟᱹᱜᱩ ᱠᱮᱫᱟᱹᱧ᱾ ᱱᱚᱣᱟ ᱡᱤᱱᱤᱥ ᱠᱚ ᱛᱮᱦᱮᱧ ᱫᱚ ᱩᱫᱽᱲᱟ ᱵᱟᱡᱟᱨ ᱠᱷᱚᱱᱤᱧ ᱟᱹᱜᱩ ᱠᱮᱫ ᱛᱟᱵᱚᱱᱟ᱾ ᱞᱮᱜᱤᱱᱥ ᱚᱲᱮᱡ ᱮᱱᱟ, ᱞᱮᱜᱤᱱᱥ᱾ ᱱᱤᱛᱚᱜ ᱫᱚ ᱫᱟᱠᱟᱧ ᱪᱚᱸᱫᱟ ᱟᱠᱟᱫ ᱛᱟᱵᱚᱱᱟ᱾ ᱫᱟᱠᱟ ᱤᱥᱤᱱ ᱞᱮᱱᱠᱷᱟᱱ ᱫᱟᱠᱟ ᱡᱚᱢ ᱦᱩᱭᱩᱜᱼᱟ, ᱤᱱᱟᱹ ᱯᱚᱨᱮ ᱟᱨ ᱵᱚᱱ ᱠᱟᱹᱢᱤᱭᱟ ᱱᱟᱜ ᱥᱤᱞᱟᱹᱭ ᱠᱟᱹᱢᱤ᱾ ᱪᱮᱫ ᱞᱮᱠᱟ ᱛᱮᱠᱚ ᱮᱱᱟᱝ ᱤᱧ ᱞᱟᱹᱭ ᱞᱮᱫ ᱛᱟᱦᱮᱸᱫ ᱥᱮ ᱟᱨ ᱫᱚᱦᱲᱟ ᱵᱚᱱ ᱧᱟᱯᱟᱢᱟ, ᱧᱟᱯᱟᱢ ᱮᱱᱟ ᱵᱚᱱ ᱥᱮ? ᱪᱮᱫ ᱡᱤᱱᱤᱥ ᱟᱹᱜᱩ ᱠᱟᱛᱮ ᱤᱧ ᱧᱟᱯᱟᱢᱟ ᱢᱮᱱᱛᱮ ᱯᱮ ᱠᱩᱞᱤ ᱞᱮᱫᱤᱧ ᱛᱟᱦᱮᱸᱫ ᱥᱮ? ᱫᱮᱠᱷᱟᱣ ᱯᱮᱭᱟᱹᱧ, ᱧᱮᱞ ᱠᱮᱜᱼᱟ ᱯᱮ, ᱤᱧ ᱦᱚᱸ ᱠᱷᱩᱥ, ᱟᱯᱮ ᱦᱚᱸ ᱠᱷᱩᱥ᱾ ᱱᱚᱰᱮ ᱢᱤᱫᱴᱟᱝ ᱱᱚᱜᱼᱚᱭ ᱱᱤᱡ ᱫᱚᱛᱚ ᱵᱮᱱᱟᱣ ᱦᱩᱭ ᱟᱠᱟᱫ ᱟᱹᱧ, ᱫᱮᱠᱷᱟᱣ ᱟᱯᱮ ᱠᱟᱹᱱᱟᱹᱧ ᱦᱟᱯᱮ ᱵᱮᱠ ᱠᱮᱢᱮᱨᱟ ᱛᱮ᱾ ᱱᱚᱜᱼᱚᱭ ᱧᱮᱞ ᱛᱟᱵᱚᱱ ᱯᱮ, ᱱᱚᱜᱼᱚᱭ ᱢᱤᱫᱴᱟᱝ ᱠᱩᱨᱛᱤ ᱵᱮᱱᱟᱣ ᱠᱟᱹᱫᱟᱹᱧ᱾ ᱯᱩᱡᱟ ᱵᱟᱡᱟᱨ ᱥᱮᱴᱮᱨ ᱮᱱᱟ ᱥᱮ, ᱢᱚᱱᱮ ᱛᱮᱫᱚ ᱱᱟᱦᱟᱜ ᱯᱩᱡᱟ ᱞᱟᱹᱜᱤᱫ ᱜᱮ ᱱᱟᱦᱟᱜ ᱵᱚᱱ, ᱫᱚᱥᱨᱟ ᱞᱟᱹᱜᱤᱫ, ᱯᱟᱨᱵᱚᱱ ᱞᱟᱹᱜᱤᱫ ᱜᱮ ᱱᱟᱦᱟᱜ ᱵᱚᱱ ᱥᱚᱡᱚᱜ ᱠᱟᱱᱟ᱾ ᱛᱮᱦᱮᱧᱟᱜ ᱫᱤᱱ ᱫᱚ ᱱᱚᱜᱼᱚ ᱱᱚᱝᱠᱟ, ᱡᱚᱢ ᱠᱮᱜᱼᱟᱹᱧ, ᱧᱩ ᱠᱮᱜᱼᱟᱹᱧ, ᱢᱟᱨᱠᱮᱴ ᱥᱮᱱ ᱮᱱᱟᱹᱧ, ᱥᱚᱯᱤᱝ ᱠᱮᱜᱼᱟᱹᱧ, ᱚᱱᱟ ᱠᱚᱱᱟᱧ ᱟᱹᱜᱩ ᱞᱮᱫ ᱛᱟᱦᱮᱸᱫ᱾ ᱟᱨ ᱱᱚᱣᱟ ᱠᱚᱴᱤᱝ ᱠᱟᱛᱮ ᱱᱚᱜᱼᱚᱭ ᱯᱷᱟᱭᱱᱟᱞᱤ ᱵᱮᱱᱟᱣ ᱦᱩᱭ ᱠᱮᱜᱼᱟᱹᱧ᱾ ᱚᱠᱚᱭ ᱠᱚᱯᱮ ᱫᱚᱨᱠᱟᱨᱚᱜ ᱠᱟᱱᱟ, ᱞᱟᱹᱭᱟᱹᱧ ᱛᱟᱵᱚᱱ ᱯᱮ, ᱥᱤᱞᱟᱹᱭ ᱠᱟᱛᱮᱧ ᱮᱢᱟ ᱯᱮᱭᱟ᱾ ᱥᱮᱱᱚᱜ ᱟᱹᱧ ᱯᱩᱨᱟᱹ ᱟᱯᱮ ᱚᱲᱟᱜ ᱤᱫᱤ ᱦᱚᱴᱚ᱾ ᱟᱨ ᱢᱤᱫᱴᱟᱝ ᱱᱚᱜᱼᱚᱭ ᱱᱤᱡ, ᱱᱚᱣᱟ ᱦᱚᱸ ᱰᱨᱮᱥ ᱠᱚᱯᱲᱟ ᱜᱮ, ᱞᱩᱝᱜᱤ ᱞᱮᱠᱟ ᱧᱮᱞᱚᱜ ᱠᱟᱱᱟ ᱥᱮ? ᱱᱚᱣᱟ ᱨᱮᱫᱚ ᱱᱟᱦᱟᱜ ᱚᱥᱛᱨᱚ ᱠᱚᱯᱲᱟ ᱢᱮᱥᱟ ᱠᱟᱛᱮ ᱱᱟᱦᱟᱜ ᱤᱧ ᱥᱤᱞᱟᱹᱭᱟ᱾ ᱟᱨ ᱱᱚᱣᱟ ᱫᱚ ᱠᱚᱴᱚᱱ ᱥᱩᱛᱟᱹᱢ ᱠᱟᱱᱟ, ᱱᱚᱣᱟ ᱫᱚ ᱥᱤᱝᱜᱮᱞ ᱜᱤᱧ ᱥᱤᱞᱟᱹᱭ ᱠᱮᱜᱼᱟ ᱠᱷᱟᱹᱞᱤ᱾ ᱚᱠᱚᱭ ᱠᱚ ᱡᱩᱫᱤ ᱠᱩᱨᱛᱤ ᱠᱚ ᱦᱚᱨᱚᱜ ᱥᱟᱱᱟᱭᱮᱫ ᱯᱮᱭᱟ ᱢᱮᱱᱠᱷᱟᱱ ᱥᱤᱞᱟᱹᱭ, ᱤᱧᱟᱹᱜ ᱥᱤᱞᱟᱹᱭᱟᱜ, ᱮᱱᱠᱷᱟᱱ ᱫᱚ ᱞᱟᱹᱭᱟᱹᱧ ᱛᱟᱵᱚᱱ ᱯᱮ᱾ ᱟᱨ ᱥᱤᱞᱟᱹᱭ ᱠᱟᱛᱮ ᱠᱷᱩᱫ ᱥᱮᱱᱚᱜ ᱟᱹᱧ, ᱟᱯᱮ ᱚᱲᱟᱜ ᱤᱧ ᱤᱫᱤ ᱦᱚᱴᱚ ᱠᱟᱜᱼᱟ᱾ ᱚᱸᱰᱮ ᱥᱮᱱ ᱠᱟᱛᱮ ᱚᱸᱰᱮ ᱦᱚᱸ ᱟᱯᱮ ᱚᱲᱟᱜ ᱨᱮᱱᱟᱜ ᱵᱞᱚᱜ ᱵᱮᱱᱟᱣ ᱠᱟᱛᱮ ᱤᱧ ᱦᱤᱡᱩᱜᱼᱟ᱾